ᱥᱟᱱᱟᱢ ᱠᱚ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱥᱤᱧᱚᱛ ᱥᱟᱸᱜᱷᱟᱨ ᱪᱮᱱᱮᱞ ᱯᱟᱦᱴᱟ ᱠᱷᱚᱱ᱾ ᱛᱚ ᱪᱮᱫ ᱞᱮᱠᱟ ᱢᱮᱱᱟᱜ ᱯᱮᱭᱟ ᱥᱟᱱᱟᱢ ᱠᱚ? ᱟᱥᱚᱜ ᱟᱹᱧ ᱱᱟᱯᱟᱭ ᱨᱮᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱱᱤᱛᱚᱜ ᱫᱚ ᱛᱤᱠᱤᱱ ᱫᱚ ᱵᱟᱝ, ᱛᱟᱨᱟᱥᱤᱧ ᱵᱮᱲᱟ ᱠᱟᱱᱟ᱾ ᱛᱚ ᱛᱟᱨᱟᱥᱤᱧ ᱵᱮᱲᱟ ᱠᱷᱚᱱ ᱤᱧᱟᱹᱜ ᱵᱞᱚᱜ ᱤᱧ ᱥᱴᱟᱨᱴ ᱮᱫᱟ, ᱢᱟᱱᱮ 12ᱴᱟᱨ ᱯᱚᱨ ᱡᱟᱦᱟᱸ ᱠᱚ ᱢᱮᱛᱟᱜ ᱠᱟᱱᱟ, ᱚᱱᱟ ᱫᱚ ᱛᱤᱠᱤᱱ ᱫᱚ 12ᱴᱟ, ᱛᱟᱨᱯᱚᱨᱮ ᱛᱤᱠᱤᱱ ᱯᱚᱨ ᱫᱚ ᱛᱟᱨᱟᱥᱤᱧ ᱵᱮᱲᱟ᱾ ᱛᱚ ᱪᱚᱞᱚ ᱧᱮᱞ ᱯᱮ ᱪᱮᱫ ᱪᱮᱫ ᱤᱧ ᱫᱮᱠᱷᱟᱣ, ᱪᱮᱫ ᱪᱮᱫ ᱤᱧ ᱩᱫᱩᱜ ᱟᱯᱮ ᱠᱟᱱᱟ᱾ ᱛᱚ ᱛᱮᱦᱮᱧ ᱫᱚ ᱟᱞᱮ ᱴᱷᱮᱡ ᱵᱚᱞ ᱠᱷᱮᱞ ᱢᱮᱱᱟᱜᱼᱟ ᱟᱞᱮ ᱟᱹᱛᱩ ᱨᱮ, ᱛᱚ ᱪᱟᱞᱟᱜ ᱦᱩᱭᱩᱜᱼᱟ᱾ ᱛᱚ ᱪᱚᱞᱚ ᱟᱯᱮ ᱦᱚᱸ ᱤᱧ ᱥᱟᱶ ᱥᱟᱶᱛᱮ᱾ ᱚᱱᱟ ᱞᱟᱦᱟ ᱤᱧ ᱯᱚᱠᱚᱲᱤᱧ ᱤᱥᱤᱱᱟ ᱟᱨᱤᱧ ᱤᱫᱤ ᱛᱚᱨᱟᱭᱟ, ᱠᱟᱨᱚᱱ ᱵᱩᱡᱮᱫ ᱜᱮᱭᱟ ᱯᱮ ᱚᱸᱰᱮ ᱯᱚᱠᱚᱲᱤ ᱫᱚᱠᱟᱱ ᱢᱮᱱᱟᱜᱼᱟ ᱥᱮ, ᱟᱫᱚ ᱥᱟᱨᱟᱫᱤᱱ ᱦᱟᱸᱜ ᱠᱚ ᱟᱲᱮᱭᱟ ᱩᱱᱠᱩ ᱯᱩᱪᱠᱤ ᱯᱟᱪᱠᱟ᱾ ᱛᱚ ᱤᱫᱤ ᱛᱚᱨᱟ ᱠᱟᱜ ᱠᱷᱟᱡ ᱫᱚ ᱚᱱᱟᱜᱤᱧ ᱮᱢᱟ ᱠᱚᱣᱟ᱾ ᱛᱚ ᱫᱮᱠᱷᱤ, ᱥᱮᱛᱟᱜ ᱤᱧ ᱤᱥᱤᱱ ᱞᱮᱫᱟ ᱠᱟᱹᱴᱤᱡ ᱪᱩᱞᱩᱝ, ᱚᱱᱟ ᱡᱩᱫᱤ ᱢᱮᱱᱟᱜᱼᱟ ᱛᱟᱦᱚᱞᱮ ᱠᱷᱟᱱ ᱫᱚ ᱚᱱᱟ ᱤᱫᱤᱭᱟᱞᱮ, ᱟᱨ ᱵᱟᱠᱷᱟᱡ ᱫᱚ ᱟᱨᱚ ᱤᱥᱤᱱᱟᱹᱧ᱾ ᱯᱚᱠᱚᱲᱤ ᱞᱮᱫᱟ, ᱤᱱᱟᱹᱜ ᱜᱟᱱ ᱥᱟᱨᱮᱡ ᱟᱠᱟᱱᱟ᱾ ᱛᱚ ᱱᱚᱣᱟ ᱫᱚ ᱠᱟᱹᱴᱤᱡ ᱵᱟᱹᱵᱩᱭ ᱤᱫᱤᱭᱟ᱾ ᱛᱚ ᱟᱨᱚ ᱯᱚᱠᱚᱲᱤᱭᱟᱹᱧ ᱟᱨ ᱤᱧᱤᱧ ᱪᱟᱞᱟᱜᱼᱟ᱾ ᱯᱞᱟᱥᱴᱤᱠ ᱛᱮ ᱢᱤᱫ ᱯᱞᱟᱥᱴᱤᱠ ᱮ ᱤᱫᱤ ᱠᱟᱫᱟ ᱞᱟᱹᱴᱩ ᱵᱟᱹᱵᱩ, ᱛᱚ ᱚᱱᱟ ᱫᱚ ᱪᱟᱵᱟ ᱠᱮᱫᱟᱭ᱾ ᱛᱚ ᱟᱨᱚ ᱯᱷᱳᱱ ᱞᱮᱫᱟᱭ, ᱢᱮᱱᱫᱟᱭ, "ᱠᱟᱹᱴᱤᱡ ᱵᱟᱹᱵᱩ ᱡᱚᱠᱷᱚᱱᱮ ᱦᱤᱡᱩᱜᱼᱟ, ᱯᱚᱠᱚᱲᱤ ᱠᱳᱞ ᱛᱟᱨᱟᱭ ᱢᱮ᱾" ᱧᱮᱞ ᱫᱟᱯᱮ, ᱚᱸᱰᱮ ᱡᱩᱫᱤᱢ ᱪᱟᱞᱟᱜᱼᱟ ᱵᱟᱝ ᱵᱚᱞ ᱠᱷᱮᱞ ᱧᱮᱞ, ᱛᱚ ᱥᱟᱨᱟᱫᱤᱱ ᱟᱢ ᱫᱚ ᱯᱚᱠᱚᱲᱤ ᱦᱟᱛᱟᱣ ᱴᱩᱠᱩ ᱜᱮ ᱦᱩᱭᱩᱜ ᱛᱟᱢᱟ, ᱚᱱᱟ ᱠᱷᱮᱞ ᱧᱮᱞ ᱫᱚ ᱵᱟᱝ ᱦᱩᱭᱩᱜ ᱛᱟᱢᱟ᱾ ᱮᱨ ᱡᱚᱱ ᱚᱱᱟ ᱦᱚᱛᱮᱡ ᱛᱮ ᱚᱱᱟ ᱯᱚᱠᱚᱲᱤ ᱠᱟᱛᱮ ᱮᱠᱟᱞ ᱛᱮ ᱪᱟᱞᱟᱜ ᱠᱟᱱᱟ᱾ 1 ᱴᱟᱠᱟ ᱨᱮᱱᱟᱜ ᱵᱟᱨᱭᱟ ᱯᱚᱠᱚᱲᱤ ᱦᱩᱭᱩᱜᱼᱟ᱾ ᱫᱮᱱ ᱥᱟᱡᱟᱣ ᱢᱮ, ᱫᱮᱱ᱾ ᱛᱚ ᱱᱚᱜᱼᱚᱭ ᱵᱩᱱᱩ ᱡᱟᱹᱯᱤᱫ ᱞᱮᱫᱟᱭ, ᱵᱩᱱᱩ ᱦᱚᱸ ᱵᱮᱨᱮᱫ ᱮᱱᱟᱭ᱾ ᱱᱤᱛᱚᱜ ᱫᱚ ᱯᱚᱠᱚᱲᱤ ᱞᱤᱧ ᱵᱮᱱᱟᱣᱟ᱾ ᱟᱨ ᱫᱟᱫᱟ ᱢᱟᱪᱚᱭ ᱪᱟᱞᱟᱣᱮᱱ, ᱵᱟᱱᱟᱨ ᱫᱟᱫᱟ ᱠᱤᱱ ᱪᱟᱞᱟᱣ ᱟᱠᱟᱱᱟ ᱵᱟᱥᱮ ᱵᱩᱱᱩ? ᱦᱮᱸ, ᱵᱚᱞ ᱠᱷᱮᱞ ᱧᱮᱞ᱾ ᱟᱫᱚ ᱯᱚᱠᱚᱲᱤ ᱞᱟᱝ ᱵᱮᱱᱟᱣᱟ ᱟᱨ ᱞᱟᱝ ᱪᱟᱞᱟᱜᱼᱟ᱾ ᱵᱮᱱᱟᱣ ᱫᱚ ᱵᱟᱝ, ᱪᱷᱟᱠᱟᱣ ᱞᱮ᱾ ᱪᱮᱴᱷᱟᱜ ᱢᱮ, ᱪᱮᱴᱷᱟᱜ ᱢᱮ᱾ ᱛᱚ ᱢᱟ, ᱮᱦᱚᱵ ᱞᱮᱜᱮ ᱵᱚᱱ ᱯᱚᱠᱚᱲᱤ ᱵᱮᱱᱟᱣ᱾ ᱱᱚᱣᱟ ᱫᱚ ᱤᱛᱤᱝ ᱥᱩᱱᱩᱢ ᱠᱟᱱᱟ᱾ ᱡᱟᱦᱟᱱᱟᱜ ᱪᱟ᱾ ᱤᱥᱤᱱ ᱠᱚᱢᱯᱞᱤᱴ ᱮᱱ ᱛᱤᱧᱟᱹ᱾ ᱱᱚᱜᱼᱚᱭ ᱱᱤᱱᱟᱹᱜ ᱜᱟᱱ ᱯᱚᱠᱚᱲᱤ ᱦᱩᱭᱮᱱ ᱛᱤᱧᱟᱹ᱾ 250 ᱵᱮᱥᱚᱱ ᱛᱟᱦᱮᱸ ᱠᱟᱱᱟ, ᱟᱨ ᱚᱨᱫᱷᱮᱠ ᱫᱚ ᱮᱱᱟᱱᱤᱧ ᱤᱥᱤᱱ ᱠᱟᱫᱟ᱾ ᱟᱨ ᱱᱚᱜᱼᱚᱭ ᱛᱚ ᱪᱚᱞᱚ, ᱱᱤᱛᱚᱜ ᱫᱚ ᱥᱟᱹᱛ ᱦᱩᱭ ᱞᱮᱱ ᱜᱮ, ᱵᱚᱞ ᱠᱷᱮᱞ ᱧᱮᱧᱮᱞ ᱪᱟᱞᱟᱜ ᱞᱟᱹᱜᱤᱫ᱾ ᱪᱮᱫ ᱠᱚᱪᱚ ᱟᱵᱚᱞ ᱛᱟᱵᱚᱞᱤᱧ ᱵᱚᱠᱟᱜᱼᱟ᱾ ᱛᱚ ᱱᱤᱛᱚᱜ ᱫᱚᱞᱮ ᱛᱟᱲᱟᱢ ᱠᱮᱫᱟ᱾ ᱱᱩᱭ ᱵᱩᱱᱩ ᱞᱟᱦᱟ ᱟᱠᱟᱱᱟ, ᱡᱷᱚᱞᱟᱭ ᱥᱟᱵ ᱠᱟᱫᱟ᱾ ᱤᱧᱟᱹᱜ ᱫᱤᱫᱤ ᱛᱟᱹᱠᱤᱱ ᱵᱟᱹᱠᱤᱱ ᱨᱚᱝᱮᱫ ᱫᱚ᱾ ᱫᱮᱞᱟ ᱫᱤᱫᱤ ᱜᱚᱲᱚᱣᱟᱭ ᱢᱮ᱾ ᱵᱟᱝ ᱪᱟᱞᱟᱜᱼᱟᱭ᱾ ᱱᱚᱣᱟ ᱫᱚ ᱪᱮᱫ ᱚᱲᱟᱜ ᱠᱟᱱᱟ? ᱰᱷᱟᱞᱟᱭ ᱠᱟᱫᱟ ᱠᱚ, ᱪᱷᱟᱫᱽ ᱠᱟᱫᱟ ᱠᱚ, ᱥᱮ ᱚᱱᱟ ᱮᱰᱵᱮᱥᱴᱟᱨ ᱚᱲᱟᱜ ᱠᱟᱱᱟ? ᱡᱟᱦᱟᱸᱭ ᱠᱚ ᱤᱧᱟᱹᱜ ᱵᱷᱤᱰᱤᱭᱳ ᱯᱮ ᱧᱮᱞᱟ, ᱛᱚ ᱠᱚᱢᱮᱱᱴ ᱠᱟᱛᱮ ᱞᱟᱹᱭ ᱯᱮ᱾ ᱱᱚᱜᱼᱚᱭ ᱪᱟᱨᱤᱫᱷᱟᱨ ᱜᱮ ᱱᱚᱝᱠᱟᱱᱟ᱾ ᱦᱟᱱᱛᱮ ᱨᱟᱪᱟ ᱥᱮᱫ ᱦᱚᱸ ᱚᱱᱠᱟᱱ ᱜᱮᱭᱟ, ᱦᱟᱱᱟ ᱥᱟᱜ ᱯᱟᱦᱟᱴ ᱦᱚᱸ ᱚᱱᱠᱟᱱ ᱜᱮᱭᱟ᱾ ᱟᱞᱚᱢ ᱚᱨ ᱤᱫᱤᱭᱟ ᱟᱨ ᱵᱩᱱᱩ, ᱚᱱᱟ ᱡᱷᱚᱞᱟ ᱫᱚ ᱵᱟᱭ ᱟᱲᱟᱜ ᱮᱫᱟ᱾ ᱛᱤᱱᱟᱹᱜ ᱜᱟᱱ ᱫᱚᱨᱥᱚᱠ ᱞᱮ ᱦᱮᱡ ᱠᱟᱱᱟ ᱢᱟᱛᱨᱚ, ᱦᱟᱯᱮ᱾ ᱱᱤᱱᱟᱹᱜ ᱜᱟᱱ ᱜᱮᱭᱟ ᱠᱚ, ᱟᱹᱣᱨᱤ ᱠᱚ ᱦᱤᱡᱩᱜᱼᱟ᱾ ᱛᱤᱱᱟᱹᱜ ᱟᱹᱭᱩᱵᱚᱜᱼᱟ, ᱩᱱᱟᱹᱜ ᱦᱟᱸᱜ ᱵᱮᱥᱤ ᱠᱚ ᱦᱤᱡᱩᱜᱼᱟ᱾ ᱟᱨ ᱱᱚᱜᱼᱚᱭ ᱱᱚᱸᱰᱮ ᱫᱚ ᱢᱮᱥᱤᱱ ᱢᱮᱱᱟᱜᱼᱟ᱾ ᱱᱤᱛᱚᱜ ᱫᱚ ᱠᱷᱮᱞᱟ ᱵᱚᱱᱫᱚ ᱢᱮᱱᱟᱜᱼᱟ᱾ ᱡᱟᱦᱟᱸᱭ ᱩᱱᱤ ᱨᱮᱯᱷᱟᱨᱤ, ᱩᱱᱤ ᱫᱟᱠᱟ ᱡᱚᱢᱮ ᱪᱟᱞᱟᱣ ᱠᱟᱱᱟ, ᱛᱚ ᱩᱱᱠᱩ ᱠᱚ ᱟᱬᱜᱚ ᱠᱟᱱᱟ᱾ ᱱᱩᱠᱩ ᱠᱚ ᱠᱷᱮᱞᱳᱜᱼᱟ ᱚᱱᱟ ᱯᱚᱨᱮ᱾ ᱛᱤᱱᱟᱹᱜ ᱜᱟᱱ ᱪᱚᱝ ᱠᱚ ᱠᱷᱮᱞ ᱮᱱ, ᱚᱱᱟ ᱫᱚ ᱵᱟᱹᱧ ᱵᱟᱲᱟᱭᱟ᱾ ᱛᱚ ᱦᱟᱯᱮ ᱵᱩᱡᱽ ᱞᱮᱜᱮ ᱟᱨᱤᱧ ᱞᱟᱹᱭ ᱟᱯᱮᱭᱟ ᱦᱟᱸᱜ᱾ ᱱᱚᱣᱟ ᱮᱱᱟᱱ ᱨᱮᱜᱮ ᱯᱚᱠᱚᱲᱤ ᱤᱫᱤᱭᱟᱭ ᱠᱟᱱᱟ᱾ ᱚᱱᱟ ᱫᱚ ᱫᱚᱥᱟᱨ ᱨᱟᱣᱩᱱᱰ ᱨᱮᱭᱟᱜ ᱯᱳᱭᱞᱳ ᱠᱷᱮᱞᱟ᱾ ᱱᱚᱣᱟ ᱨᱮ ᱫᱟᱣ ᱠᱤᱱ ᱦᱟᱛᱟᱣ ᱠᱟᱫᱟ 440 ᱯᱷᱩᱴᱵᱚᱞ ᱴᱤᱢ ᱵᱷᱟᱨᱥᱮᱥ ᱥᱤᱸᱜᱟᱹᱨᱜᱟᱲ ᱯᱷᱩᱴᱵᱚᱞ ᱴᱤᱢ᱾ ᱵᱩᱱᱩ ᱯᱚᱠᱚᱲᱤ ᱡᱚᱢ ᱫᱟ᱾ ᱵᱟᱱᱟᱨ ᱫᱚᱞ ᱨᱮᱱ ᱚᱫᱷᱤᱱᱟᱭᱚᱠ ᱴᱷᱮᱱ ᱟᱞᱮᱭᱟᱜ ᱟᱨᱫᱟᱥ, ᱟᱵᱮᱱ ᱟᱵᱮᱱ ᱨᱮᱱ ᱫᱚᱞ ᱜᱚᱲᱟ ᱛᱮ ᱟᱹᱰᱤ ᱞᱚᱜᱚᱱ ᱢᱟᱪᱷᱟ ᱜᱚᱰᱟ ᱛᱮᱵᱮᱱ ᱵᱚᱞᱚᱱ ᱠᱟᱱᱟ᱾ এখন যে খেলাটি অনুষ্ঠিত হতে চলেছে, সেটি দ্বিতীয় রাউন্ডের প্রথম খেলা। যেটি অংশগ্রহণ করেছেন ফোরপট্টি ফুটবল টিম ভার্সেস সিঙ্গারমোড়া ফুটবল টিম। উভয় দলের অধিনায়কদের কাছে আমাদের ᱵᱩᱱᱩ ᱮᱱᱮᱡ ᱠᱟᱱᱟ᱾ ᱢᱟ ᱵᱩᱱᱩ, ᱮᱱᱮᱡ ᱢᱮᱥᱮ᱾ মাঠের মধ্যে প্রবেশ করুন। ᱞᱟᱡᱟᱜ ᱠᱟᱱᱟᱭ᱾ ᱵᱚᱞᱚᱨᱟᱢᱯᱩᱨ football team versus Santarpara football team. ᱵᱟᱡᱟᱢ, ᱵᱟᱡᱟᱢ᱾ ᱚᱱᱟ ᱟᱞᱚᱢ ᱞᱮᱵᱮᱫ ᱛᱟᱦᱮᱸ᱾ ᱱᱤᱛᱚᱜ ᱫᱚᱠᱚ ᱟᱬᱜᱚᱱ ᱠᱟᱱᱟ ᱟᱞᱮ ᱴᱷᱮᱡ ᱨᱮᱱ ᱴᱤᱢ᱾ ᱩᱱᱠᱩᱴᱟᱜ ᱴᱤᱢ ᱫᱚ ᱟᱞᱮ ᱨᱮᱱ ᱠᱟᱱᱟ ᱠᱚ ᱟᱨ ᱩᱱᱠᱩᱴᱟᱜ ᱫᱚ ᱵᱟᱹᱧ ᱵᱟᱲᱟᱭᱟ ᱚᱠᱟ ᱨᱮᱱ ᱠᱟᱱ ᱪᱚᱠᱚ᱾ ᱛᱚ ᱫᱮᱠᱷᱤ ᱪᱤᱠᱟ ᱠᱚ ᱠᱷᱮᱞᱳᱜ ᱠᱟᱱᱟ᱾ ᱪᱚᱞᱚ ᱧᱮᱞ ᱠᱚᱯᱮ ᱤᱧ ᱥᱟᱶᱛᱮ ᱟᱯᱮ ᱦᱚᱸ᱾ ᱥᱮ ᱵᱮᱱᱟᱜ ᱠᱟᱱᱟ ᱦᱟᱸᱰᱮ ᱵᱩᱫᱷᱤ ᱵᱟᱝ ᱦᱟᱸᱰᱮ ᱚᱸᱰᱮ ᱮᱢ ᱪᱟᱞᱟᱣ᱾ ᱦᱟᱸᱰᱮ, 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 ᱦᱟᱸᱰᱮ᱾ ᱧᱮᱞᱮ ᱯᱮ, ᱢᱤᱫᱴᱮᱡ ᱥᱮᱛᱟ ᱠᱷᱮᱞᱳ ᱟᱬᱜᱚ ᱟᱠᱟᱱᱟ᱾ ᱞᱟᱦᱟᱛᱮ ᱵᱟᱨᱭᱟ ᱥᱮᱛᱟ ᱠᱤᱱ ᱟᱬᱜᱚ ᱞᱮᱱᱟ, ᱟᱫᱚ ᱩᱱᱤ ᱫᱚ ᱵᱷᱟᱜᱟᱣ ᱮᱱᱟ ᱡᱟᱹᱱᱤᱡ, ᱟᱫᱚ ᱫᱟᱹᱲ ᱠᱮᱫᱟᱭ, ᱟᱨᱚ ᱱᱩᱭᱴᱟᱜ ᱥᱮᱛᱟ ᱯᱟᱹᱨᱤ ᱟᱬᱜᱚ ᱟᱠᱟᱱᱟᱭ᱾ ᱵᱚᱞ ᱵᱟᱠᱚ ᱮᱢᱟᱭ ᱠᱟᱱᱟ, ᱫᱟᱹᱲ ᱠᱮᱫᱟᱭ ᱵᱮᱪᱟᱨᱟ᱾ ᱯᱩᱲᱤ ᱫᱚᱠᱟᱱ᱾ ᱫᱮᱱ 5 ᱴᱟᱠᱟ ᱨᱮᱭᱟᱜ᱾ ᱵᱷᱤᱰᱤᱭᱳ ᱠᱚᱞ ᱠᱟᱫᱟ ᱵᱮᱱ ᱥᱮ ᱪᱮᱫ? 5 ᱴᱟᱠᱟ ᱨᱮᱱᱟᱜ ᱯᱚᱠᱚᱲᱤ ᱟᱨ 5 ᱴᱟᱠᱟ ᱨᱮᱭᱟᱜ ᱫᱮᱱ᱾ ᱯᱞᱟᱥᱴᱤᱠ ᱫᱚ ᱵᱟᱹᱱᱩᱜᱼᱟ? ᱫᱮᱱ ᱚᱱᱟ ᱤᱭᱟᱹ ᱵᱨᱮᱰ ᱤᱭᱟᱹ ᱠᱚᱜᱮ ᱫᱮᱥᱮ᱾ ᱵᱩᱞᱩᱝ᱾ ᱚᱱᱟᱨᱮ ᱥᱟᱡᱟᱣ ᱢᱮ, ᱚᱱᱟᱨᱮ᱾ ᱛᱚ ᱟᱞᱮ ᱴᱷᱮᱱᱟᱜ ᱠᱷᱮᱞ ᱧᱮᱞ ᱢᱟ ᱵᱟᱝ ᱦᱩᱭ ᱞᱮᱱ ᱛᱤᱧᱟᱹ, ᱠᱟᱨᱚᱱ ᱫᱚ ᱩᱱ ᱴᱟᱭᱤᱢ ᱜᱮ ᱯᱮᱲᱟ ᱦᱚᱲ ᱠᱚ ᱦᱮᱡ ᱞᱮᱱ ᱛᱟᱞᱮᱭᱟ, ᱢᱟᱱᱮ ᱢᱮᱱ ᱫᱟᱠᱚ ᱚᱲᱟᱜ ᱞᱮ ᱪᱟᱞᱟᱜᱼᱟ, ᱛᱚᱵᱮ ᱩᱱᱠᱩ ᱥᱟᱞᱟᱜ ᱚᱲᱟᱜ ᱤᱧ ᱪᱟᱞᱟᱣ ᱞᱮᱱᱟ᱾ ᱛᱚ ᱵᱟᱝ ᱦᱩᱭ ᱞᱮᱱ ᱛᱤᱧᱟᱹ᱾ ᱛᱚ ᱫᱮᱠᱷᱤ ᱱᱤᱛᱚᱜ ᱫᱚ ᱚᱠᱟᱨᱮᱱ ᱠᱚ ᱠᱷᱮᱞᱳᱜ ᱠᱟᱱᱟ᱾ ᱟᱨ ᱱᱚᱜᱼᱚᱭ ᱱᱚᱛᱮ ᱨᱮ ᱢᱤᱫᱴᱮᱱ ᱜᱚᱲᱚᱢ ᱠᱚᱲᱟ ᱛᱟᱭᱚᱢ ᱛᱟᱭᱚᱢ ᱛᱮ ᱯᱟᱸᱡᱟ ᱟᱹᱜᱩᱧ ᱠᱟᱱᱟᱭ᱾ ᱩᱫᱩᱜᱚᱜ ᱢᱮ, ᱠᱚᱢ ᱥᱮ ᱠᱚᱢ ᱡᱚᱦᱟᱨ ᱟᱠᱚ ᱢᱮ, ᱡᱚᱦᱟᱨ ᱟᱠᱚ ᱢᱮ᱾ ᱡᱚᱦᱟᱨ ᱠᱚ᱾ ᱮ ᱵᱩᱱᱩ, ᱮ ᱵᱩᱱᱩ, ᱵᱚᱞ ᱠᱚ ᱛᱷᱟᱹᱭᱟᱹ ᱡᱤᱞᱟᱹᱜ ᱟᱢᱟ᱾ ᱩᱱᱠᱤᱱ ᱚᱱᱟ ᱯᱚᱠᱚᱲᱤ ᱡᱚᱛᱚ ᱠᱤᱱ ᱡᱚᱢ ᱪᱟᱵᱟ ᱠᱮᱫᱟ ᱚᱲᱟᱜ ᱨᱮᱱᱟᱜ, ᱟᱨᱚ ᱫᱚᱠᱟᱱ ᱠᱷᱚᱡ ᱠᱤᱱ ᱦᱟᱛᱟᱣ ᱟᱹᱜᱩ ᱠᱟᱫᱟ᱾ ᱪᱤᱠᱟᱹᱭᱮᱱᱟ? ᱱᱚᱛᱮ ᱠᱷᱮᱞ ᱪᱟᱹᱞᱩᱜ ᱠᱟᱱᱟ, ᱱᱚᱛᱮ ᱡᱚᱢ ᱪᱟᱹᱞᱩᱜ ᱠᱟᱱᱟ᱾ ᱱᱚᱛᱮ ᱠᱷᱮᱞ ᱡᱳᱨ ᱡᱳᱨ, ᱢᱟᱱᱮ ᱫᱚᱢᱮ ᱡᱳᱨ ᱪᱟᱹᱞᱩ ᱠᱟᱱᱟ, ᱱᱚᱛᱮ ᱫᱚ ᱡᱚᱢ ᱫᱚᱢᱮ ᱡᱳᱨ ᱪᱟᱹᱞᱩ ᱠᱟᱱᱟ᱾ ᱩᱱᱤ ᱫᱚ ᱟᱫᱚ ᱵᱟᱠᱚ ᱡᱚᱢ ᱮᱫᱟ ᱱᱚᱛᱮ ᱨᱮᱫᱚ᱾ ᱚᱠᱚᱭ ᱠᱮᱫᱟᱭ? ᱱᱤᱛᱚᱜ ᱫᱚ ᱥᱚᱵᱥᱮ ᱵᱮᱥᱴ ᱴᱤᱢ ᱠᱚ ᱟᱬᱜᱚ ᱠᱟᱱᱟ᱾ ᱡᱟᱦᱟᱸᱭ ᱫᱚ ᱵᱚᱞ ᱢᱚᱞ ᱠᱚ ᱛᱷᱟᱹᱭᱟᱹ ᱜᱮᱡᱮᱨ ᱜᱚᱫ ᱠᱟᱠᱚᱣᱟ᱾ ᱦᱳᱭ, ᱦᱟᱯᱮ ᱧᱮᱞ ᱠᱚᱣᱟ ᱯᱮ ᱛᱤᱱᱟᱹᱜ ᱜᱟᱱ᱾ ᱦᱮᱸ, ᱱᱩᱠᱩ ᱠᱚ ᱠᱷᱮᱞᱳᱜᱼᱟ, ᱛᱟᱨᱯᱚᱨ ᱟᱵᱟᱨ ᱠᱷᱮᱞ ᱦᱩᱭᱩᱜᱼᱟ᱾ ᱡᱚᱢ ᱟᱨ ᱡᱚᱢ, ᱡᱚᱢ ᱟᱨ ᱡᱚᱢ, ᱪᱤᱠᱟᱹ ᱩᱫᱽᱜᱟᱹᱨ ᱠᱟᱱᱟ᱾ ᱠᱷᱮᱞ ᱢᱟ ᱵᱚᱱᱫᱚ ᱦᱟᱛᱟᱲ ᱠᱟᱱᱟ, ᱟᱞᱮ ᱫᱚ ᱥᱮᱨᱮᱧ ᱞᱮ ᱟᱸᱡᱚᱢ ᱮᱫᱟ᱾ ᱢᱩᱪᱟᱹᱫ ᱟᱨ ᱠᱚ ᱪᱟᱞᱟᱜᱼᱟ᱾ ᱚᱱᱟ ᱫᱚ ᱚᱱᱟ ᱫᱚ ᱮᱱᱟᱝ ᱨᱮ ᱠᱷᱮᱞᱳᱜ ᱠᱟᱱᱟ ᱱᱚᱛᱮ ᱨᱮ᱾ ᱱᱚᱣᱟ ᱠᱷᱟᱡ ᱜᱮ ᱞᱟᱥᱴ᱾ ᱩᱱᱠᱩ ᱥᱟᱫᱟ ᱫᱚ ᱯᱟᱞᱴᱟᱣ ᱠᱮᱫᱟ ᱠᱚ, ᱩᱱᱠᱩ ᱫᱚ ᱟᱨᱚ ᱵᱚᱞᱞᱟᱢ ᱨᱮᱱ ᱠᱚ ᱠᱟᱱᱟ᱾ ᱵᱚᱞᱞᱟᱢ ᱨᱮᱫᱚ ᱡᱤᱛᱟᱹᱜ ᱠᱟᱱ ᱜᱮᱭᱟ ᱠᱚ, ᱯᱨᱚᱛᱤ ᱵᱚᱪᱷᱚᱨ ᱜᱮᱠᱚ ᱡᱤᱛᱟᱹᱜᱼᱟ᱾ ᱢᱟᱱᱮ ᱱᱚᱣᱟ ᱜᱚᱰᱟ ᱫᱚ ᱡᱚᱥ ᱜᱚᱰᱟ ᱠᱟᱱ ᱛᱟᱠᱚᱣᱟ ᱡᱟᱹᱱᱤᱡ, ᱟᱹᱰᱤ ᱡᱚᱥ ᱜᱮᱭᱟ᱾ ᱢᱟᱱᱮ ᱢᱤᱫᱴᱮᱱ ᱯᱨᱟᱭᱤᱡᱽ ᱫᱚᱠᱚ ᱤᱫᱤ ᱜᱮᱭᱟ, ᱯᱷᱟᱥᱴ, ᱥᱮᱠᱮᱱᱰ, ᱛᱷᱟᱨᱰ ᱡᱟᱦᱟᱸᱴᱟᱜ ᱢᱮᱱᱟᱜᱼᱟ᱾ ᱠᱷᱮᱞᱟ ᱢᱩᱪᱟᱹᱫ ᱮᱱᱟ, ᱥᱮᱭ ᱵᱚᱞᱞᱟᱢ ᱜᱮᱠᱚ ᱫᱟᱲᱮᱭᱮᱱᱟ᱾ ᱵᱟᱲᱟᱭ ᱜᱮ ᱢᱮᱱᱟᱜᱼᱟ, ᱵᱚᱞᱞᱟᱢ ᱜᱮᱠᱚ ᱫᱟᱲᱮᱭᱮᱱᱟ᱾ ᱛᱚ ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱨᱚ ᱜᱟᱯᱟ ᱚᱠᱚᱭ ᱡᱤᱛᱟᱹᱜ ᱠᱟᱱᱟ ᱯᱷᱟᱭᱱᱮᱞ ᱨᱮ᱾ ᱯᱨᱚᱛᱤ ᱵᱚᱪᱷᱚᱨ ᱩᱱᱠᱩ ᱥᱩᱨ ᱨᱮᱱ ᱜᱮᱠᱚ ᱫᱟᱲᱮᱭᱟᱜᱼᱟ᱾ ᱟᱨ ᱟᱞᱮ ᱴᱷᱮᱱ ᱫᱚᱠᱚ ᱵᱷᱟᱜᱟᱣ ᱠᱟᱱᱟ, ᱵᱷᱟᱹᱜᱤ ᱠᱟᱱ ᱜᱮᱭᱟ ᱠᱚ᱾ ᱟᱞᱮ ᱴᱷᱮᱱ ᱠᱚ ᱠᱷᱮᱞ ᱦᱚᱪᱚᱭᱮᱫᱟ ᱥᱮ, ᱟᱫᱚ ᱟᱞᱮ ᱴᱷᱮᱱ ᱜᱮ ᱡᱩᱫᱤ ᱠᱚ ᱡᱤᱛᱟᱹᱜᱼᱟ, ᱛᱟᱦᱞᱮ ᱮᱴᱟᱜ ᱨᱮᱱ ᱫᱚ ᱪᱮᱫ ᱠᱚ ᱤᱫᱤᱭᱟ? ᱨᱩᱣᱟᱹᱲ ᱠᱟᱱᱟ ᱞᱮ, ᱪᱮᱠᱟ ᱧᱩᱛ ᱧᱚᱜ ᱠᱟᱱᱟ᱾ ᱛᱚ ᱡᱷᱟᱯᱥᱟ ᱡᱷᱟᱯᱥᱟ ᱪᱷᱚᱵᱤ ᱧᱮᱞᱚᱜ ᱠᱟᱱᱟ᱾ ᱢᱟ ᱛᱚᱵᱮ ᱠᱷᱟᱱ ᱛᱤᱦᱤᱧ ᱫᱚ ᱤᱱᱠᱟ ᱜᱮ᱾ ᱛᱚ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱮᱱᱰ ᱠᱚᱢᱮᱱᱴ ᱯᱮ, ᱟᱨ ᱪᱮᱱᱮᱞ ᱛᱮ ᱥᱟᱵᱥᱠᱨᱟᱭᱤᱵ ᱠᱟᱹᱛᱤᱧ ᱯᱮ, ᱤᱱᱟᱹᱠᱷᱟᱱ ᱡᱚᱠᱷᱚᱱ ᱜᱮ ᱱᱟᱣᱟ ᱱᱟᱣᱟ ᱵᱷᱤᱰᱤᱭᱳ ᱧᱟᱢᱚᱜᱼᱟ, ᱥᱚᱸᱜᱮ ᱥᱚᱝ ᱱᱳᱴᱤᱯᱷᱤᱠᱮᱥᱚᱱ ᱪᱟᱞᱟᱜ ᱟᱯᱮ ᱴᱷᱮᱱ᱾ ᱢᱟ ᱛᱚᱵᱮ ᱠᱷᱟᱱ ᱛᱤᱦᱤᱧ ᱫᱚ ᱡᱚᱦᱟᱨ᱾